ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱢᱟᱨᱥᱟᱞ ᱵᱟᱢᱵᱮᱨ ᱯᱩᱛᱷᱤ ᱠᱚ ᱟᱹᱜᱩ ᱠᱟᱫᱟ ᱡᱷᱟᱲᱜᱨᱟᱢ ᱠᱷᱚᱱ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ᱾ ᱟᱨ ᱱᱚᱛᱮ ᱵᱚᱱ ᱧᱮᱞ ᱞᱮᱜᱮ, ᱞᱩᱜᱽᱲᱤᱡ ᱞᱟᱯᱚ ᱢᱮᱱᱟᱜᱼᱟ ᱱᱚᱣᱟ ᱱᱟᱠᱷᱟ ᱫᱚ᱾ ᱟᱨ ᱱᱚᱰᱮ ᱣᱤᱠᱤᱯᱤᱰᱤᱭᱟ ᱨᱮᱱᱟᱜ ᱥᱴᱚᱞ᱾ ᱱᱮ ᱦᱟᱹᱞᱤ ᱜᱮ ᱪᱟᱹᱞᱩᱜ ᱠᱟᱱᱟ᱾ ᱵᱷᱩᱞ ᱠᱚᱫᱚ ᱦᱩᱭ ᱫᱟᱲᱮᱭᱟᱜ ᱜᱮᱭᱟ᱾ ᱯᱨᱚᱛᱷᱚᱢ ᱨᱮᱜᱮ ᱡᱮ ᱥᱟᱱᱟᱢ ᱴᱷᱤᱠ ᱴᱷᱟᱠ ᱛᱟᱦᱮᱱᱟ ᱚᱱᱠᱟ ᱫᱚ ᱵᱟᱝ ᱦᱩᱭᱩᱜ ᱠᱟᱱᱟ᱾ ᱛᱚᱵᱮ 80% ᱜᱟᱱ ᱫᱚ ᱴᱷᱤᱠ ᱴᱷᱟᱠ ᱫᱚ ᱦᱤᱡᱩᱜ ᱠᱟᱱ ᱜᱮᱭᱟ, ᱵᱚᱱ ᱧᱮᱞ ᱫᱟᱲᱮᱭᱟᱜ ᱠᱟᱱᱟ᱾ ᱟᱪᱪᱷᱟ, ᱟᱨ ᱢᱤᱫᱴᱮᱱ ᱡᱤᱱᱤᱥ, ᱱᱚᱣᱟ ᱜᱨᱳᱥᱟᱨᱤ ᱨᱮᱱᱟᱜ ᱦᱤᱡᱩᱜ ᱠᱟᱱᱟ᱾ ᱜᱩᱜᱩᱞ ᱨᱮᱫᱚ ᱦᱮᱡ ᱮᱱᱟ ᱪᱮ ᱟᱹᱣᱨᱤ? ᱜᱩᱜᱩᱞ, ᱪᱮᱫᱟᱜ ᱥᱮ ᱢᱳᱵᱟᱭᱤᱞ ᱨᱮ ᱡᱩᱫᱤ ᱱᱚᱰᱮ ᱟᱲᱟᱝ ᱛᱮ ᱡᱟᱦᱟᱱᱟᱜ ᱞᱚᱜᱽ ᱟᱵᱚᱱ, ᱱᱤᱡᱮᱨ ᱟᱲᱟᱝ ᱪᱷᱟᱲᱟ ᱵᱟᱝ ᱦᱤᱡᱩᱜᱼᱟ ᱚᱱᱟ ᱫᱚ᱾ ᱚᱱᱠᱟ ᱠᱷᱟᱹᱛᱤᱨ ᱢᱮᱥᱤᱱ ᱥᱮᱬᱟ ᱦᱩᱭᱩᱜᱼᱟ, ᱴᱚᱴᱷᱟ ᱠᱚᱨᱮ ᱛᱤᱱᱟᱹᱜ ᱥᱟᱱᱛᱟᱲ ᱢᱮᱱᱟᱜ ᱠᱚᱣᱟ, ᱥᱚᱵ ᱴᱚᱴᱷᱟ ᱨᱮ ᱪᱟᱞᱟᱣ ᱠᱟᱛᱮ ᱚᱱᱟ ᱰᱮᱴᱟ ᱠᱟᱞᱮᱠᱴ ᱦᱩᱭᱩᱜ ᱠᱟᱱᱟ᱾ ᱟᱨ ᱚᱱᱟ ᱨᱮᱱᱟᱜ ᱦᱟᱸᱜ ᱡᱟᱦᱟᱸ ᱥᱮ ᱟᱵᱚᱣᱟᱜ ᱯᱷᱟᱹᱫ᱾ ᱛᱤᱱᱟᱹᱜ ᱜᱮ ᱱᱚᱰᱮ ᱟᱵᱚ ᱥᱟᱹᱦᱤᱛ ᱵᱚᱱ ᱥᱤᱨᱡᱟᱹᱱᱟ, ᱚᱱᱟ ᱨᱮᱭᱟᱜ ᱫᱚ ᱮᱠᱮᱱ ᱯᱷᱟᱹᱫ ᱢᱟᱛᱨᱚ ᱚᱸᱰᱮ ᱫᱚ ᱪᱟᱞᱟᱜᱼᱟ᱾ ᱟᱨ ᱡᱩᱫᱤ ᱟᱵᱚᱣᱟᱜ ᱯᱟᱹᱨᱥᱤ ᱵᱚᱱ ᱪᱮᱫ ᱦᱚᱪᱚ ᱠᱚᱣᱟ, ᱟᱵᱚᱣᱟᱜ ᱥᱠᱨᱤᱯᱴ ᱵᱚᱱ ᱪᱮᱫ ᱦᱚᱪᱚ ᱠᱚᱣᱟ, ᱮᱸᱰᱮᱠᱷᱟᱱ ᱚᱱᱟ ᱞᱟᱹᱜᱤᱫ ᱫᱚ ᱟᱵᱚ ᱴᱷᱮᱱ ᱚᱱᱟ ᱨᱮᱭᱟᱜ ᱠᱳᱣᱟᱞᱤᱴᱤ ᱟᱵᱚ ᱱᱚᱰᱮ ᱯᱨᱚᱰᱟᱠᱥᱚᱱ ᱦᱩᱭᱩᱜ ᱡᱟᱹᱨᱩᱲ ᱠᱟᱱᱟ᱾ ᱪᱮᱫ ᱞᱮᱠᱟᱛᱮ? ᱱᱤᱛᱚᱜ ᱟᱵᱚ ᱨᱮᱱ ᱠᱚᱲᱟ ᱠᱚ ᱱᱤᱛᱚᱜ ᱤᱝᱞᱤᱥ ᱠᱚ ᱯᱟᱲᱦᱟᱜ ᱠᱟᱱᱟ᱾ ᱳᱰᱤᱥᱟ ᱨᱮ ᱚᱠᱟ ᱥᱤᱞᱮᱵᱟᱥ ᱛᱟᱦᱮᱱᱟ, ᱚᱸᱰᱮ ᱫᱚ ᱵᱮᱝᱜᱚᱞ ᱨᱮᱱ ᱟᱛᱷᱟᱨ ᱠᱚᱣᱟᱜ ᱦᱚᱸ ᱡᱮᱢᱚᱱ ᱚᱸᱰᱮ ᱯᱟᱲᱦᱟᱣ ᱦᱩᱭᱩᱜᱼᱟ, ᱱᱚᱰᱮ ᱚᱱᱟ ᱞᱮ ᱰᱤᱥᱟᱭᱤᱰ᱾ ᱵᱮᱝᱜᱚᱞᱤ ᱡᱟᱦᱟᱸᱭ ᱚᱱᱚᱞᱤᱭᱟᱹ ᱠᱚ ᱢᱮᱱᱟᱜᱼᱟ, ᱩᱱᱠᱩᱣᱟᱜ ᱠᱟᱹᱦᱱᱤ ᱠᱩᱫᱩᱢ ᱡᱟᱦᱟᱸ ᱜᱮ ᱵᱟᱠᱷᱟᱱ ᱮᱱᱛᱮ ᱯᱳᱭᱮᱴᱨᱤ ᱠᱚ ᱡᱟᱦᱟᱸ ᱢᱮᱱᱟᱜᱼᱟ, ᱱᱚᱰᱮ ᱥᱟᱢᱤᱞ᱾ ᱢᱤᱰᱤᱞ ᱤᱱᱰᱤᱭᱟ ᱨᱮᱰᱤᱭᱳ, ᱥᱮᱫᱟᱭ ᱜᱮᱛᱤᱧ ᱜᱮ ᱪᱚᱫᱟᱭᱱᱟ ᱠᱚᱞᱮᱡᱽ ᱯᱨᱮᱥᱤᱰᱮᱱᱴ, ᱩᱱᱤ ᱜᱮ ᱪᱚᱭ ᱪᱟᱹᱞᱩ ᱟᱠᱟᱫ ᱢᱤᱰᱤᱞ ᱤᱱᱰᱤᱭᱟ ᱨᱮᱰᱤᱭᱳ᱾ ᱱᱚᱜᱼᱚ ᱱᱚᱣᱟ ᱱᱚᱝᱠᱟ ᱠᱚ ᱥᱮᱨᱮᱧ᱾ ᱠᱚᱣᱟ᱾ ᱠᱟᱹᱣᱰᱤ ᱨᱚᱰᱚᱡᱤᱭᱟᱹ ᱫᱷᱚᱨᱚᱢ ᱨᱟᱡᱽ ᱞᱤᱠᱷᱨᱟᱹ ᱠᱷᱮᱞᱳᱰᱤᱭᱟᱹ ᱵᱤᱨ ᱢᱟᱦᱟᱞ ᱠᱷᱚᱱ ᱮᱛᱚᱦᱚᱵ ᱠᱟᱛᱮ ᱛᱟᱢᱟᱢ ᱵᱟᱝᱜᱟᱞ, ᱩᱛᱛᱚᱨ ᱯᱨᱚᱫᱮᱥ, ᱠᱟᱥᱢᱤᱨ, ᱵᱷᱟᱨᱚᱛ ᱪᱤᱱ ᱥᱤᱢᱟᱹ ᱟᱲᱮ, ᱢᱚᱱᱤᱯᱩᱨ, ᱯᱮᱞᱮᱥᱛᱟᱭᱤᱱ, ᱤᱡᱽᱨᱟᱭᱮᱞ, ᱛᱟᱢᱟᱢ ᱫᱷᱟᱹᱨᱛᱤ ᱡᱟᱠᱟᱛ ᱦᱚᱲ ᱥᱟᱢᱟᱝ ᱨᱮ ᱦᱚᱲ ᱛᱟᱞᱟᱨᱮ ᱡᱤᱭᱟᱹᱞᱤ ᱠᱮᱨᱟ ᱢᱟᱹᱱᱢᱤ ᱦᱮᱞᱮᱡ ᱴᱷᱩ ᱜᱚᱡ, ᱵᱤᱱ ᱚᱡᱮᱛᱮ ᱵᱤᱱ ᱫᱚᱥᱤ ᱦᱚᱲᱟᱜ ᱢᱟᱭᱟᱢ ᱛᱮ ᱢᱟᱱ ᱪᱤᱛᱟᱹᱨ ᱟᱸᱠ, ᱦᱟᱥᱟ ᱡᱟᱭᱜᱟ ᱨᱮᱯᱮᱡ᱾ ᱮᱛᱚᱦᱚᱵ ᱨᱮᱫᱚ ᱮᱨᱮᱲ ᱥᱟᱶᱛᱟᱨᱤ ᱚᱨᱥᱚᱝ ᱪᱮᱛᱟᱱ ᱨᱮ ᱠᱟᱛᱷᱟᱧ ᱫᱚᱦᱚᱭᱟ᱾ ᱮᱨᱮᱲ ᱥᱟᱶᱛᱟᱨᱤ ᱚᱨᱥᱚᱝ ᱫᱚ ᱪᱮᱫ ᱠᱟᱱᱟ? ᱱᱚᱣᱟ ᱫᱚ ᱱᱚᱝᱠᱟ, ᱮᱨᱮᱲ ᱥᱟᱶᱛᱟᱨᱤ ᱚᱨᱥᱚᱝ ᱫᱚ ᱩᱱᱠᱩ ᱠᱚ ᱛᱟᱞᱟᱨᱮ ᱯᱟᱥᱱᱟᱜᱼᱟ, ᱡᱟᱦᱟᱸᱭ ᱠᱚᱫᱚ ᱡᱩᱫᱟᱹ ᱜᱮᱠᱚ ᱛᱟᱦᱮᱱᱟ᱾ ᱡᱮᱢᱚᱱ, ᱠᱟᱹᱢᱤᱭᱟᱹ ᱦᱚᱨᱟ, ᱩᱢᱮᱨ, ᱡᱟᱹᱛᱤᱭᱟᱹᱨᱤ, ᱡᱟᱹᱛᱤ ᱛᱟᱞᱟ, ᱨᱚᱝ, ᱡᱟᱱᱟᱝ ᱡᱩᱣᱟᱹᱱ, ᱨᱟᱥᱟᱛᱮ ᱪᱷᱟᱸᱫᱟ ᱮᱢᱟᱱ ᱠᱚ᱾ ᱮᱨᱮᱲ ᱥᱟᱶᱛᱟᱨᱤ ᱚᱨᱥᱚᱝ ᱫᱚ ᱥᱟᱶᱛᱟᱨᱤ ᱵᱷᱮᱯᱮᱜᱮᱫ, ᱮᱯᱮᱢ ᱪᱟᱯᱟᱞ, ᱜᱟᱯᱟᱞᱢᱟᱨᱟᱣ ᱟᱨ ᱨᱟᱭᱵᱟᱨᱤᱭᱟᱹ ᱞᱮᱠᱟᱱ ᱟᱹᱲᱟᱹ, ᱤᱝᱜᱤᱛ ᱟᱨ ᱦᱚᱲᱢᱚ ᱨᱮᱱᱟᱝ ᱧᱟᱯᱟᱢ ᱠᱟᱱᱟ ᱥᱩᱨᱮᱥ ᱦᱮᱢᱵᱨᱚᱢ᱾ ᱟᱹᱠᱤᱞ ᱦᱟᱢᱮᱴ ᱠᱟᱛᱮ ᱥᱟᱱᱛᱟᱞᱤ ᱞᱤᱴᱟᱨᱮᱪᱟᱨ ᱵᱚ ᱯᱟᱸᱡᱟ ᱟᱠᱟᱫᱟ᱾ ᱱᱤᱛ ᱨᱮᱱ ᱛᱤᱱᱟᱹᱜ ᱜᱟᱱ ᱚᱱᱚᱞᱤᱭᱟᱹ ᱠᱚ ᱥᱮ ᱢᱟᱨᱮ ᱚᱱᱚᱞᱤᱭᱟᱹ ᱠᱚ ᱡᱟᱦᱟᱸᱭ ᱜᱮ ᱱᱚᱜᱼᱚ ᱱᱚᱣᱟ ᱥᱤᱥᱴᱮᱢ ᱛᱮ ᱟᱵᱚ ᱱᱚᱰᱮ ᱵᱚ ᱦᱮᱡ ᱟᱠᱟᱱᱟ᱾ ᱟᱫᱚ ᱪᱮᱛᱟᱱ ᱠᱷᱚᱱ ᱞᱤᱴᱟᱨᱮᱪᱟᱨ ᱵᱚ ᱯᱟᱸᱡᱟ ᱟᱠᱟᱫᱟ, ᱟᱵᱚᱣᱟᱜ ᱥᱟᱶᱛᱟ ᱨᱮ, ᱟᱵᱚᱣᱟᱜ ᱥᱟᱱᱛᱟᱲᱤ ᱨᱮ ᱪᱮᱫ ᱛᱟᱦᱮᱸ ᱠᱟᱱᱟ? ᱟᱫᱚ ᱚᱱᱟ ᱫᱚ ᱞᱟᱹᱭ ᱞᱮᱠᱷᱟᱱ ᱱᱚᱝᱠᱟ ᱠᱟᱱᱟ, ᱢᱤᱫ ᱠᱟᱛᱷᱟ ᱛᱮ ᱚᱞ ᱵᱮᱞ ᱵᱟᱝ ᱛᱟᱦᱮᱸ ᱠᱟᱱᱟ, ᱚᱱᱟ ᱫᱚ ᱵᱤᱱᱛᱤ ᱛᱮ ᱛᱟᱦᱮᱸ ᱠᱟᱱᱟ, ᱵᱟᱠᱷᱮᱲ ᱛᱮ ᱛᱟᱦᱮᱸ ᱠᱟᱱᱟ, ᱥᱮᱨᱮᱧ ᱛᱮ ᱛᱟᱦᱮᱸ ᱠᱟᱱᱟ, ᱫᱩᱨᱟᱹᱝ ᱛᱮ ᱛᱟᱦᱮᱸ ᱠᱟᱱᱟ, ᱮᱱᱮᱡ ᱛᱮ ᱛᱟᱦᱮᱸ ᱠᱟᱱᱟ ᱟᱵᱚᱣᱟᱜ ᱞᱤᱴᱟᱨᱮᱪᱟᱨ᱾